ᱤᱭᱩᱯᱤ ᱨᱟᱡᱟ ᱵᱚᱱ ᱢᱮᱛᱟᱭᱟ ᱟᱫᱤᱛᱭᱚᱱᱟᱛᱷ ᱭᱳᱜᱤ᱾ ᱟᱫᱤᱛᱭᱚᱱᱟᱛᱷ ᱭᱳᱜᱤ ᱱᱤᱛᱚᱜ ᱩᱱᱤ ᱜᱳᱨᱚᱠᱷᱯᱩᱨ ᱠᱷᱚᱱᱮ ᱛᱤᱸᱜᱩᱱ ᱠᱟᱱᱟ᱾ ᱵᱤᱡᱮᱯᱤᱭᱟᱜ ᱡᱚᱛᱚ ᱠᱷᱚᱱ ᱢᱟᱲᱟᱝ ᱞᱤᱥᱴ ᱨᱮ ᱛᱟᱦᱮᱸ ᱠᱟᱱᱟ ᱟᱫᱤᱛᱭᱚᱱᱟᱛᱷ ᱭᱳᱜᱤ᱾ ᱟᱫᱤᱛᱭᱚᱱᱟᱛᱷ ᱭᱳᱜᱤ ᱯᱨᱚᱛᱷᱚᱢ ᱥᱮᱫ ᱫᱚ ᱩᱱᱤ ᱚᱡᱳᱫᱽᱫᱷᱟ ᱠᱷᱚᱱ ᱛᱤᱸᱜᱩ ᱨᱮᱭᱟᱜ ᱠᱟᱛᱷᱟ, ᱢᱮᱱᱠᱷᱟᱱ ᱛᱤᱦᱤᱧ ᱟᱪᱠᱟ ᱛᱮ ᱚᱡᱳᱫᱽᱫᱷᱟ ᱠᱷᱚᱱ ᱵᱟᱭ ᱛᱤᱸᱜᱩᱜ ᱠᱟᱱᱟ᱾ ᱱᱤᱛᱚᱜ ᱩᱱᱤ ᱟᱫᱤᱛᱭᱚᱱᱟᱛᱷ ᱭᱳᱜᱤ ᱜᱳᱨᱚᱠᱷᱯᱩᱨ ᱠᱷᱚᱱᱮ ᱛᱤᱸᱜᱩᱱ ᱠᱟᱱᱟ᱾ ᱚᱡᱳᱫᱽᱫᱷᱟ ᱠᱷᱚᱱ ᱪᱮᱫᱟᱜ ᱵᱟᱭ ᱛᱤᱸᱜᱩᱜ ᱠᱟᱱᱟ, ᱚᱱᱟ ᱨᱮᱭᱟᱜ ᱟᱥᱚᱞ ᱠᱟᱨᱚᱱ ᱫᱚ ᱪᱮᱫ ᱠᱟᱱᱟ, ᱚᱱᱟ ᱵᱚᱱ ᱵᱟᱰᱟᱭ ᱠᱟᱜ ᱞᱮᱜᱮ᱾ ᱚᱱᱟ ᱟᱥᱚᱞ ᱠᱟᱨᱚᱱ ᱫᱚ ᱦᱩᱭᱩᱜ ᱠᱟᱱᱟ ᱚᱡᱳᱫᱽᱫᱷᱟ ᱢᱚᱱᱫᱤᱨ ᱨᱮᱱ ᱡᱚᱛᱚ ᱠᱷᱚᱱ ᱞᱟᱹᱴᱩ ᱯᱩᱡᱟᱹᱨᱤ, ᱩᱱᱤ ᱧᱮᱞ ᱠᱮᱫᱟ ᱟᱨ ᱩᱱᱤᱭᱟᱜ ᱜᱮ ᱫᱤᱥ ᱦᱩᱫᱤᱥ ᱛᱮᱜᱮ ᱟᱫᱤᱛᱭᱚᱱᱟᱛᱷ ᱭᱳᱜᱤ ᱫᱚ ᱜᱳᱨᱚᱠᱷᱯᱩᱨ ᱠᱷᱚᱱᱮ ᱛᱤᱸᱜᱩᱱ ᱠᱟᱱᱟ᱾ ᱪᱮᱫᱟᱜ ᱥᱮ ᱩᱱᱤ ᱢᱚᱱᱫᱤᱨ ᱯᱩᱡᱟᱹᱨᱤᱭᱮ ᱢᱮᱱ ᱠᱮᱜᱼᱟᱭ ᱡᱮ ᱚᱡᱳᱫᱽᱫᱷᱟ ᱮᱞᱟᱠᱟ ᱨᱮ ᱡᱟᱦᱟᱸ ᱫᱚ ᱯᱟᱵᱽᱞᱤᱠ ᱠᱚᱠᱚ ᱨᱟᱸᱜᱟᱣ ᱟᱠᱟᱱᱟ, ᱚᱱᱟ ᱡᱟᱭᱜᱟ ᱨᱮ ᱛᱤᱸᱜᱩᱜ ᱫᱚ ᱟᱫᱤᱛᱭᱚᱱᱟᱛᱷ ᱫᱚ ᱦᱟᱨᱟᱜ ᱜᱮ ᱱᱤᱥᱪᱤᱛ ᱜᱮᱭᱟ᱾ ᱟᱨ ᱡᱩᱫᱤ ᱡᱤᱛᱟᱹᱜ ᱨᱮᱦᱚᱸ, ᱛᱟᱦᱚᱞᱮ ᱫᱤᱥᱚᱢ ᱨᱮᱫᱚ ᱟᱹᱰᱤ ᱞᱟᱹᱴᱩ ᱵᱟᱹᱲᱤᱡ ᱢᱮᱥᱮᱡᱽ ᱪᱟᱞᱟᱜᱼᱟ᱾ ᱟᱨ ᱡᱤᱛᱟᱹᱜ ᱨᱮᱦᱚᱸᱭ ᱱᱚᱰᱮᱱ ᱠᱚ ᱱᱩᱠᱩ ᱦᱚᱲ ᱯᱨᱚᱛᱤᱵᱟᱫ ᱛᱮᱜᱮ ᱠᱚ ᱛᱟᱦᱮᱱᱟ᱾ ᱪᱮᱫᱟᱜ ᱥᱮ ᱥᱚᱨᱠᱟᱨ ᱨᱮ ᱡᱤᱛ ᱦᱮᱡ ᱠᱟᱛᱮ ᱩᱱᱤ ᱡᱟᱦᱟᱸ ᱥᱚᱨᱠᱟᱨᱤ ᱠᱟᱹᱱᱩᱱ ᱵᱮᱱᱟᱣ ᱠᱟᱛᱮ ᱡᱟᱦᱟᱸᱭ ᱠᱚᱣᱟᱜ ᱫᱚᱠᱟᱱ ᱚᱲᱟᱜ ᱛᱟᱦᱮᱸ ᱠᱟᱱ, ᱩᱱᱠᱩ ᱠᱚᱣᱟᱜ ᱮ ᱨᱟᱹᱯᱩᱫ ᱟᱠᱟᱫ, ᱩᱱᱠᱩ ᱠᱚ ᱢᱮᱱ ᱟᱠᱟᱫᱼᱟ, ᱡᱩᱫᱤ ᱱᱚᱰᱮ ᱠᱷᱚᱱᱮ ᱛᱤᱸᱜᱩᱱᱟ ᱟᱨ ᱡᱤᱛᱟᱹᱜ ᱨᱮᱦᱚᱸ, ᱞᱟᱲᱟᱣᱱᱟᱜ ᱫᱚ ᱩᱱᱤ ᱵᱤᱨᱩᱫᱽ ᱨᱮ ᱠᱟᱹᱢᱤ ᱛᱮᱜᱮ ᱞᱮ ᱛᱟᱦᱮᱱᱟ᱾ ᱱᱚᱣᱟ ᱜᱮ ᱞᱟᱹᱴᱩ ᱢᱟᱨᱟᱝ ᱠᱷᱚᱵᱚᱨ ᱠᱟᱱᱟ ᱡᱮ ᱟᱫᱤᱛᱭᱚᱱᱟᱛᱷ ᱭᱳᱜᱤ ᱫᱚ ᱜᱳᱨᱚᱠᱷᱯᱩᱨ ᱠᱷᱚᱱᱮ ᱛᱤᱸᱜᱩᱜ ᱠᱟᱱᱟ᱾ ᱢᱚᱦᱟᱨᱟᱥᱴᱨᱚ ᱨᱮᱱ ᱢᱩᱠᱷᱭᱚᱢᱚᱱᱛᱨᱤ ᱩᱫᱽᱫᱷᱚᱵ ᱴᱷᱟᱠᱨᱮᱭ ᱢᱮᱱ ᱠᱮᱫᱟ ᱡᱮ ᱵᱤᱡᱮᱯᱤ ᱥᱚᱸᱜᱮ ᱤᱧ 25 ᱵᱚᱪᱷᱚᱨᱤᱧ ᱛᱟᱦᱮᱸ ᱠᱟᱱᱟ ᱟᱨ ᱱᱚᱣᱟ ᱴᱟᱭᱤᱢ ᱫᱚ ᱟᱹᱰᱤ ᱟᱸᱴᱤᱧ ᱵᱚᱨᱵᱟᱫ ᱠᱮᱫᱟ᱾ ᱵᱤᱡᱮᱯᱤ ᱫᱚ ᱥᱟᱫᱷᱟᱨᱚᱱ ᱦᱚᱲ ᱞᱟᱹᱜᱤᱫ ᱵᱟᱭ ᱜᱩᱱᱟᱹᱱ ᱪᱤᱱᱛᱟᱹᱜᱼᱟ ᱟᱨ ᱥᱟᱫᱷᱟᱨᱚᱱ ᱦᱚᱲ ᱠᱚᱣᱟᱜ ᱫᱚ ᱢᱚᱛᱞᱚᱵ ᱵᱟᱭ ᱫᱚᱦᱚᱭᱟ᱾ ᱚᱱᱟ ᱞᱟᱹᱜᱤᱫ ᱛᱮ ᱵᱤᱡᱮᱯᱤᱧ ᱵᱟᱹᱜᱤᱭᱟᱜ ᱠᱟᱱᱟ, ᱢᱮᱱᱠᱷᱟᱱ ᱦᱤᱱᱫᱩ ᱫᱷᱚᱨᱢᱚ ᱫᱚ ᱵᱟᱹᱧ ᱵᱟᱹᱜᱤᱭᱟᱜ ᱠᱟᱱᱟ, ᱦᱤᱱᱫᱩᱛᱛᱚ ᱫᱚ ᱵᱟᱹᱧ ᱵᱟᱹᱜᱤᱭᱟᱜ ᱠᱟᱱᱟ᱾ ᱵᱤᱡᱮᱯᱤᱭᱟᱜ ᱫᱚ ᱦᱤᱱᱫᱩᱛᱛᱚ ᱢᱟᱱᱮ ᱫᱚ ᱵᱟᱹᱱᱩᱜ ᱛᱟᱭᱟ, ᱠᱷᱟᱹᱞᱤ ᱩᱱᱤ ᱫᱚ ᱫᱷᱚᱨᱢᱚ ᱤᱫᱤ ᱠᱟᱛᱮ ᱨᱟᱡᱽᱱᱤᱛᱤ ᱜᱮ ᱢᱮᱱᱟᱜ ᱛᱟᱭᱟ ᱵᱤᱡᱮᱯᱤᱭᱟᱜ ᱫᱚ᱾ ᱚᱱᱟ ᱠᱷᱟᱹᱛᱤᱨ ᱛᱮᱜᱮ ᱤᱧ ᱫᱚ ᱵᱤᱡᱮᱯᱤᱧ ᱵᱟᱹᱜᱤᱭᱟᱭ ᱠᱟᱱᱟ ᱟᱨ ᱛᱤᱥ ᱨᱮᱦᱚᱸ ᱵᱤᱡᱮᱯᱤ ᱥᱚᱸᱜᱮ ᱫᱚ ᱜᱟᱴᱵᱟᱱᱫᱷᱚᱱ ᱵᱟᱹᱧ ᱫᱚᱦᱚᱭᱟ᱾ ᱱᱚᱛᱮ ᱩᱫᱽᱫᱷᱚᱵ ᱴᱷᱟᱠᱨᱮ ᱜᱚᱲᱚᱣᱟᱭ ᱞᱮᱠᱟ ᱮᱱᱥᱤᱯᱤ ᱱᱮᱛᱟ ᱱᱚᱵᱟᱵ ᱢᱟᱞᱤᱠ ᱮ ᱢᱮᱱ ᱟᱠᱟᱫᱼᱟ ᱡᱮ ᱵᱤᱡᱮᱯᱤ ᱫᱚ ᱡᱟᱦᱟᱸᱭ ᱥᱚᱸᱜᱮ ᱜᱮ ᱵᱚᱱᱫᱷᱩᱛᱛᱚ ᱟᱠᱟᱫᱼᱟ, ᱩᱱᱤᱭᱟᱜ ᱚᱵᱚᱥᱛᱷᱟ ᱫᱚ ᱠᱟᱹᱦᱤᱞ ᱟᱠᱟᱫᱼᱟᱭ᱾ ᱟᱨᱦᱚᱸᱭ ᱢᱮᱱ ᱟᱠᱟᱫᱼᱟ, ᱱᱤᱡ ᱱᱤᱡ ᱫᱷᱚᱨᱢᱚ ᱨᱮᱭᱟᱜ ᱜᱚᱨᱵᱚ ᱠᱟᱛᱷᱟ ᱫᱚ ᱟᱹᱰᱤ ᱵᱮᱥ ᱠᱟᱛᱷᱟ ᱠᱟᱱᱟ, ᱢᱮᱱᱠᱷᱟᱱ ᱮᱴᱟᱜ ᱫᱷᱚᱨᱚᱢ ᱵᱟᱹᱲᱤᱡ ᱢᱮᱱ ᱫᱚ ᱚᱠᱟ ᱥᱮᱫ ᱞᱮᱠᱟ ᱛᱮᱦᱚᱸ ᱴᱷᱤᱠ ᱫᱚ ᱵᱟᱝ ᱠᱟᱱᱟ᱾ 2022 ᱥᱟᱞ ᱨᱮ ᱢᱚᱬᱮ ᱜᱚᱴᱟᱝ ᱯᱚᱱᱚᱛ ᱨᱮ ᱤᱞᱮᱠᱥᱚᱱ ᱦᱩᱭᱩᱜ ᱞᱟᱹᱜᱤᱫ ᱟᱨ ᱚᱱᱟ ᱵᱷᱤᱛᱨᱤ ᱨᱮ ᱢᱚᱱᱤᱯᱩᱨ᱾ ᱢᱚᱱᱤᱯᱩᱨ ᱨᱮᱱ ᱢᱩᱠᱷᱭᱚᱢᱚᱱᱛᱨᱤ ᱮᱱ ᱵᱤᱨᱮᱱ ᱥᱤᱝ ᱵᱤᱡᱮᱯᱤ ᱵᱤᱨᱩᱫᱷ ᱨᱮᱜᱮ ᱩᱱᱤ ᱠᱟᱹᱢᱤ ᱠᱟᱱᱟ᱾ ᱦᱟᱞᱟᱸᱠᱤ ᱪᱮᱫᱟᱜ ᱵᱤᱡᱮᱯᱤ ᱠᱷᱚᱱ ᱥᱚᱨᱠᱟᱨ ᱮ ᱵᱮᱱᱟᱣ ᱠᱟᱱᱟ ᱟᱨ ᱮᱱᱛᱮ ᱨᱮᱦᱚᱸ ᱪᱮᱫᱟᱜ ᱵᱤᱡᱮᱯᱤ ᱮ ᱵᱤᱨᱩᱫᱷ ᱮᱫ ᱠᱟᱱᱟ? ᱵᱤᱡᱮᱯᱤᱭᱟᱜ ᱵᱤᱨᱩᱫᱷ ᱨᱮᱭᱟᱜ ᱠᱟᱨᱚᱱ ᱫᱚ ᱦᱩᱭᱩᱜ ᱠᱟᱱᱟ ᱟᱥᱯᱟ᱾ ᱟᱥᱯᱟ ᱫᱚ ᱦᱩᱭᱩᱜ ᱠᱟᱱᱟ ᱡᱟᱦᱟᱸ ᱫᱚ Armed Force Special Powers Act 1958, ᱱᱤᱭᱟᱹ ᱚᱪᱚᱜ ᱠᱚ ᱢᱮᱱᱫᱟ᱾ ᱱᱤᱭᱟᱹ ᱠᱟᱹᱱᱩᱱ ᱥᱴᱮᱴ ᱨᱮ ᱡᱟᱛᱮ, ᱯᱚᱱᱚᱛ ᱨᱮ ᱡᱟᱛᱮ ᱵᱟᱝ ᱛᱟᱦᱮᱱ, ᱱᱚᱣᱟ ᱠᱚ ᱠᱷᱚᱡᱚᱜᱚᱜ ᱠᱟᱱᱟ᱾ ᱟᱨ ᱱᱚᱛᱮ ᱠᱚᱝᱜᱨᱮᱥ ᱡᱟᱦᱟᱸᱭ ᱢᱮᱱᱟᱭᱟ, ᱠᱚᱝᱜᱨᱮᱥ ᱮ ᱢᱮᱱᱮᱫ ᱠᱟᱱᱟ ᱡᱮ 2022 ᱨᱮ ᱟᱞᱮᱨᱮᱱ ᱥᱚᱨᱠᱟᱨ ᱮ ᱦᱮᱡ ᱞᱮᱱᱠᱷᱟᱱ ᱱᱚᱣᱟ ᱟᱥᱯᱟ ᱫᱚ ᱚᱪᱚᱜ ᱜᱚᱫ ᱠᱟᱜᱼᱟ ᱞᱮ, ᱡᱟᱦᱟᱸ Armed Force Special Powers Act 1958, ᱱᱤᱭᱟᱹ ᱠᱟᱹᱱᱩᱱ ᱡᱟᱦᱟᱸ ᱢᱮᱱᱟᱜᱼᱟ, ᱱᱤᱭᱟᱹ ᱞᱮ ᱚᱪᱚᱜᱟ᱾ ᱪᱮᱫᱟᱜ ᱥᱮ ᱪᱟᱞᱟᱣᱮᱱ 2017 ᱥᱟᱞ ᱨᱮ ᱤᱞᱮᱠᱥᱚᱱ ᱨᱮ ᱠᱚᱝᱜᱨᱮᱥ ᱫᱚ 28ᱴᱤ ᱵᱤᱫᱷᱟᱱ ᱥᱚᱵᱷᱟᱭ ᱧᱟᱢ ᱞᱮᱫ ᱠᱷᱟᱡ ᱨᱮᱦᱚᱸ, ᱢᱮᱱᱠᱷᱟᱱ ᱥᱚᱨᱠᱟᱨ ᱵᱟᱭ ᱵᱮᱱᱟᱣ ᱫᱟᱲᱮᱭᱟᱫᱟ᱾ ᱡᱳᱴ ᱥᱚᱨᱠᱟᱨ ᱵᱮᱱᱟᱣ ᱠᱟᱛᱮ ᱵᱤᱡᱮᱯᱤ ᱨᱮᱱ ᱥᱚᱨᱠᱟᱨᱮ ᱵᱮᱱᱟᱣ ᱞᱮᱱᱟ᱾ ᱚᱱᱠᱟ ᱞᱮᱠᱟᱛᱮ ᱱᱤᱭᱟᱹ ᱵᱟᱨ ᱠᱚᱝᱜᱨᱮᱥᱟᱜ ᱡᱳᱴ ᱛᱚᱲ ᱦᱚᱸ ᱟᱹᱰᱤ ᱟᱸᱴ ᱧᱮᱞᱚᱜ ᱠᱟᱱᱟ᱾ ᱵᱤᱡᱮᱯᱤ ᱥᱚᱨᱠᱟᱨ ᱡᱟᱦᱟᱸ ᱫᱚ ᱠᱤᱥᱟᱱ ᱵᱤᱞ ᱛᱟᱦᱮᱸ ᱠᱟᱱᱟ, ᱚᱱᱟᱭ ᱨᱩᱣᱟᱹᱲ ᱦᱟᱛᱟᱣ ᱠᱮᱫᱟᱭ, ᱛᱷᱩᱠᱩᱢ ᱫᱚᱦᱚ ᱠᱟᱫᱟᱭ᱾ ᱟᱨ ᱱᱟᱛᱮ ᱨᱟᱠᱮᱥ ᱴᱤᱠᱟᱹᱛ ᱱᱤᱛᱚᱜ ᱵᱤᱡᱮᱯᱤ ᱵᱤᱨᱩᱫᱷ ᱨᱮᱜᱮᱭ ᱠᱟᱹᱢᱤ ᱠᱟᱱᱟ᱾ ᱡᱩᱫᱤ ᱥᱤᱫᱷᱟᱹ ᱥᱤᱫᱷᱤ ᱵᱟᱭ ᱢᱮᱱᱮᱫ ᱠᱟᱱ ᱨᱮᱦᱚᱸ, ᱢᱮᱱᱠᱷᱟᱱ ᱤᱱᱰᱟᱭᱨᱮᱠᱴ ᱛᱮᱭ ᱢᱮᱱ ᱮᱫᱟ᱾ ᱪᱮᱫ ᱞᱮᱠᱟᱭ ᱢᱮᱱᱮᱫ ᱠᱟᱱᱟ? ᱢᱮᱱᱮᱫ ᱠᱟᱱᱟᱭ, 13 ᱢᱟᱥ ᱟᱞᱮ ᱞᱮ ᱠᱤᱥᱟᱱ ᱠᱚᱠᱚ ᱴᱨᱮᱱᱤᱝ ᱮᱱᱟ ᱫᱤᱞᱞᱤ ᱨᱮ, ᱛᱟᱦᱚᱸ ᱡᱩᱫᱤ ᱞᱟᱹᱞᱟᱹᱭ ᱦᱩᱭᱩᱜ ᱠᱷᱟᱡ, ᱟᱞᱮ ᱫᱚ ᱚᱠᱟ ᱥᱮᱫ ᱢᱮᱱᱟᱜ ᱞᱮᱭᱟ? ᱟᱨᱦᱚᱸ ᱡᱩᱫᱤ ᱚᱨᱫᱷᱮᱠ ᱫᱟᱢ ᱛᱮ ᱯᱷᱚᱥᱚᱞ ᱟᱹᱠᱷᱨᱤᱧ ᱦᱩᱭᱩᱜ ᱠᱷᱟᱡ, ᱛᱟᱨᱯᱚᱨᱮ ᱦᱚᱸ ᱢᱮᱱ ᱦᱩᱭᱩᱜ ᱠᱷᱟᱡ ᱡᱮ ᱚᱠᱟᱴᱟᱜ ᱥᱚᱨᱠᱟᱨᱮ ᱵᱮᱥᱟ ᱟᱨ ᱵᱟᱭ ᱵᱮᱥᱟ᱾ ᱱᱚᱝᱠᱟ ᱞᱮᱠᱟᱛᱮ ᱤᱭᱩᱯᱤ ᱨᱮᱦᱚᱸ ᱟᱹᱰᱤ ᱡᱳᱨᱛᱳᱨ ᱠᱚ ᱯᱨᱚᱪᱟᱨ ᱯᱟᱥᱱᱟᱣ ᱫᱟᱠᱚ ᱠᱤᱥᱟᱱ ᱠᱚ᱾ ᱟᱨ ᱨᱟᱠᱮᱥ ᱴᱤᱠᱟᱹᱛ ᱱᱚᱣᱟ ᱦᱚᱸᱭ ᱢᱮᱱ ᱟᱠᱟᱫᱼᱟ ᱡᱮ ᱠᱤᱥᱟᱱ ᱠᱚ ᱪᱮᱛᱟᱱ ᱨᱮ ᱵᱤᱡᱮᱯᱤ ᱥᱚᱨᱠᱟᱨ ᱫᱚ ᱵᱟᱭ ᱢᱮᱫ ᱞᱩᱛᱩᱨᱟᱜ ᱠᱟᱱᱟ, ᱩᱱᱤ ᱫᱚ ᱦᱤᱱᱫᱩ ᱢᱩᱥᱚᱞᱢᱟᱱ ᱪᱮᱛᱟᱱ ᱨᱮᱜᱮ ᱰᱷᱮᱨᱮ ᱢᱮᱫ ᱞᱩᱛᱩᱨᱟᱜ ᱠᱟᱱᱟ᱾ ᱱᱚᱝᱠᱟ ᱜᱮ ᱫᱤᱥᱚᱢ ᱨᱮᱭᱟᱜ ᱠᱷᱚᱵᱚᱨ ᱵᱟᱰᱟᱭ ᱞᱟᱹᱜᱤᱫ ᱛᱮ ᱫᱤᱥᱚᱢ ᱠᱷᱚᱵᱚᱨ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ ᱟᱨ ᱰᱷᱮᱨ ᱥᱮᱭᱟᱨ ᱯᱮ᱾ ᱤᱱᱟᱹ ᱠᱷᱟᱱ ᱢᱚᱡᱽ ᱧᱚᱜ ᱟᱨᱦᱚᱸ ᱠᱩᱨᱩᱢᱩᱴᱩ ᱠᱟᱛᱮ ᱟᱯᱮ ᱛᱟᱞᱟᱨᱮ ᱠᱷᱚᱵᱚᱨ ᱞᱮ ᱥᱚᱫᱚᱨᱟ᱾